ᱛᱚᱵᱮ ᱡᱚᱦᱟᱨ ᱠᱚ ᱜᱟᱛᱮ ᱠᱚ, ᱛᱮᱦᱮᱧ ᱫᱚ ᱟᱞᱮ ᱦᱩᱲᱩ ᱜᱮᱫ ᱞᱮ ᱦᱮᱡ ᱠᱟᱱᱟ, ᱦᱟᱹᱱᱠᱤᱱ ᱟᱨ ᱦᱟᱹᱱᱠᱤᱱ ᱵᱟᱨᱭᱟ ᱜᱟᱛᱮ᱾ ᱟᱨ ᱛᱤᱱᱟᱹᱜ ᱜᱟᱱ ᱞᱮ ᱜᱮᱫ ᱮᱫᱟ, ᱟᱹᱰᱤ ᱟᱸᱴ ᱥᱤᱛᱩᱝᱟ ᱱᱟᱦᱟᱜ ᱯᱟᱥᱮᱡ ᱵᱩᱡᱷᱟᱹᱜ ᱠᱟᱱᱟ᱾ ᱛᱚᱵᱮ ᱜᱟᱛᱮ ᱠᱚ, ᱟᱞᱮ ᱫᱚ ᱱᱤᱛᱚᱜ ᱦᱩᱲᱩ ᱜᱮᱫ ᱞᱮ ᱮᱦᱚᱵᱚᱜ ᱞᱟᱹᱜᱤᱫ᱾ ᱟᱨ ᱛᱤᱱᱟᱹᱜ ᱞᱮ ᱜᱮᱫᱟ ᱱᱟᱦᱟᱜ, ᱟᱨ ᱢᱟᱲᱟᱝ ᱨᱮ ᱪᱮᱱᱮᱞ ᱫᱚ ᱥᱟᱵᱥᱠᱨᱟᱭᱤᱵ ᱛᱟᱵᱚᱱ ᱯᱮ, ᱞᱟᱭᱤᱠ ᱥᱮᱭᱟᱨ ᱛᱟᱵᱚᱱ ᱯᱮ᱾ ᱢᱟ ᱛᱚᱵᱮ, ᱢᱟᱭᱟ, ᱚᱠᱚᱭᱴᱟᱜ ᱮ ᱥᱟᱹᱨᱫᱤᱭᱮᱫ ᱛᱟᱵᱚᱱᱟ? ᱟᱢᱜᱮᱢ ᱮᱦᱚᱵᱚᱜᱼᱟ? ᱢᱟ ᱛᱚᱵᱮ, 10 ᱛᱚᱵᱮ᱾ ᱛᱤᱱᱟᱹᱜ ᱞᱟᱛᱟᱨ ᱨᱮ ᱜᱮᱫᱟᱭᱟ? ᱵᱩᱥᱩᱵ ᱵᱟᱝ ᱡᱟᱹᱨᱩᱲᱟ ᱢᱟ ᱛᱷᱚᱨ? ᱦᱮᱸ, ᱢᱟ ᱟᱪᱪᱷᱟ᱾ ᱢᱟ ᱛᱚᱵᱮ, ᱵᱷᱤᱲᱟᱹᱣ ᱱᱟ ᱵᱚᱱ, ᱦᱟᱝ? ᱜᱮᱫ ᱪᱟᱵᱟ ᱠᱮᱫᱟ ᱵᱚᱱ ᱵᱚᱭᱦᱟ ᱠᱚ, ᱦᱟᱝ? ᱢᱟᱞᱫᱟᱭ? ᱦᱮᱸ, ᱜᱮᱫ ᱪᱟᱵᱟ ᱠᱮᱫᱟᱞᱮ ᱢᱤᱫ ᱜᱷᱚᱨᱟ ᱢᱚᱛᱚᱡ, ᱰᱷᱮᱨ ᱫᱚ ᱵᱟᱝ᱾ ᱪᱟᱞᱟᱣ ᱮᱱᱮ ᱠᱮ ᱡᱚᱣᱟᱱ ᱜᱮ᱾ ᱢᱟᱞᱫᱟᱭ, ᱪᱮᱫ ᱮᱢ ᱢᱮᱱᱫᱟ? ᱱᱚᱰᱮ ᱦᱩᱲᱩ ᱜᱮᱫ ᱦᱮᱡ ᱵᱚᱱ ᱦᱮᱡ ᱠᱟᱱ᱾ ᱦᱩᱲᱩ ᱜᱮᱫ ᱜᱮᱫ ᱛᱮ ᱥᱤᱛᱩᱝ ᱨᱮ ᱢᱩ ᱦᱚᱸ, ᱢᱩ ᱴᱷᱮᱡ ᱢᱚᱛᱚ ᱦᱮᱸᱫᱮ ᱟᱠᱟᱱ ᱛᱤᱧᱟᱹ᱾ ᱟᱨ ᱛᱤᱱᱟᱹᱜ ᱦᱮᱸᱫᱮᱜ ᱛᱤᱧᱟᱹ ᱱᱟᱦᱟᱜ᱾ ᱟᱢᱟᱜ ᱢᱟ ᱢᱩ ᱢᱚᱛᱚᱡ᱾ ᱳ ᱯᱮᱱ! ᱛᱷᱚᱲᱟ ᱫᱟᱜ ᱟᱹᱜᱩᱭ ᱢᱮ᱾ ᱛᱩᱢᱰᱟᱹ, ᱱᱚᱰᱮ ᱵᱟᱢ ᱨᱚᱲᱮᱫ ᱠᱟᱱ? ᱦᱮᱸ, ᱠᱚᱫᱚ ᱩᱥᱟᱹᱨᱟ, ᱩᱥᱟᱹᱨᱟ ᱟᱫᱚ᱾ ᱵᱟᱭ ᱪᱟᱞᱟᱣ ᱠᱟᱱᱟ ᱛᱚ᱾ ᱯᱚᱭᱥᱟ ᱛᱮ ᱞᱟᱹᱭ ᱠᱚ ᱥᱮ ᱠᱭᱟ? ᱞᱟᱦᱟ ᱨᱮᱜᱮ ᱢᱟ ᱥᱟᱹᱛ ᱠᱟᱫᱮᱭᱟ ᱠᱚ ᱟᱭᱢᱟ ᱫᱤᱱ ᱨᱮᱜᱮ ᱯᱚᱭᱥᱟ᱾ ᱞᱟᱦᱟ ᱨᱮ ᱮᱢ ᱠᱟᱫᱮᱭᱟ᱾ ᱚᱠᱟᱨᱮ ᱥᱤᱴᱟᱹᱵᱚᱜᱼᱟ? ᱥᱤᱥᱟ ᱢᱮᱱᱟᱜ ᱛᱟᱭᱟ? ᱚᱸᱰᱮ ᱜᱮᱞᱮ ᱠᱟ ᱚᱸᱰᱮ᱾ ᱜᱟᱢᱫᱟᱲ ᱜᱩᱰᱩ ᱠᱟᱱᱟᱭ ᱡᱟᱹᱱᱤᱡ᱾ ᱜᱟᱢᱫᱟᱲ ᱦᱩᱭᱱᱟ, ᱦᱳ᱾ ᱵᱟᱨᱮ 10 ᱨᱮ ᱨᱟᱜ ᱮ᱾ ᱦᱮᱸ, ᱵᱟᱹᱧ ᱧᱮᱞ ᱞᱮᱜᱼᱟ, ᱦᱟᱸᱰᱮ ᱵᱚᱞᱮ ᱵᱟᱝ ᱧᱮᱞ ᱧᱟᱢᱚᱜ ᱠᱟᱱᱟ ᱢᱚᱡᱽ ᱛᱮ᱾